ᱱᱚᱜᱼᱚ ᱱᱚᱛᱮ ᱨᱮ ᱜᱟᱹᱰᱤ ᱞᱤᱧ ᱫᱚᱦᱚ ᱦᱚᱴᱚ ᱠᱟᱜ ᱠᱟᱱᱟ, ᱦᱮᱸ ᱥᱮ, ᱟᱨ ᱱᱚᱛᱮ ᱨᱮᱜᱮ, ᱟᱨ ᱵᱮᱥᱤ ᱡᱷᱟᱹᱞ ᱵᱟᱹᱞᱤᱧ ᱤᱫᱤᱭᱟ, ᱪᱮᱫᱟᱜ ᱥᱮ ᱫᱚᱢᱮ ᱵᱷᱮᱡᱟᱞ ᱛᱮᱦᱮᱧᱟᱜ ᱵᱮᱯᱟᱨ ᱫᱚ, ᱦᱮᱸ ᱥᱮ᱾ ᱵᱷᱤᱲ ᱜᱮᱭᱟ᱾ ᱦᱳᱭ, ᱪᱚᱞᱚ ᱛᱟᱦᱚᱞᱮ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱞᱟᱦᱟ ᱞᱮᱱ ᱜᱮᱵᱚᱱ᱾ ᱦᱳᱭ, ᱢᱟᱢᱩ ᱪᱚᱞᱚ ᱞᱟᱝ᱾ ᱧᱮᱞᱮᱫ ᱠᱟᱱ ᱜᱮᱭᱟ ᱯᱮ ᱛᱚ ᱥᱟᱠᱨᱟᱛ ᱦᱟᱴ ᱛᱤᱱᱟᱹᱜ ᱵᱷᱮᱡᱟᱞ, ᱴᱷᱤᱠ ᱜᱮᱭᱟ? ᱪᱚᱞᱚ ᱞᱟᱦᱟ ᱥᱮᱫ ᱦᱟᱸᱜ ᱧᱮᱞ ᱛᱟᱵᱚᱱ ᱦᱟᱸᱜ ᱪᱮᱫ ᱞᱮᱠᱟ᱾ ᱠᱚᱢ ᱨᱮᱜᱮ ᱫᱤᱛᱮ ᱦᱚᱵᱮ᱾ ᱱᱚᱛᱮ ᱨᱮ ᱠᱟᱹᱴᱤᱡ ᱞᱤᱧ ᱵᱟᱪᱷᱟᱣ ᱮᱫᱟ ᱨᱟᱹᱥᱩᱱ ᱠᱚ, ᱦᱮᱸ ᱥᱮ, ᱯᱮᱸᱭᱟᱡᱽ ᱠᱚ, ᱫᱮᱠᱷᱤ ᱛᱤᱱᱟᱹᱜ ᱵᱚᱱ ᱦᱟᱛᱟᱣ ᱮᱫᱟ ᱦᱟᱸᱜ, ᱧᱮᱞ ᱦᱩᱭ ᱞᱮᱱ ᱜᱮ, ᱦᱮᱸ ᱥᱮ᱾ ᱢᱟᱢᱩ ᱵᱟᱪᱷᱟᱣ ᱛᱟᱞᱟᱝ ᱢᱮ ᱢᱟ᱾ ᱱᱚᱰᱮ ᱯᱮᱸᱭᱟᱡᱽ ᱠᱚ ᱞᱟᱹᱭᱟᱫ ᱞᱤᱧ ᱛᱟᱦᱮᱸᱫ, ᱱᱚᱰᱮ ᱢᱟᱢᱩ ᱯᱮᱸᱭᱟᱡᱽ 3 ᱠᱮᱡᱤ ᱞᱤᱧ ᱦᱟᱛᱟᱣ ᱮᱫᱟ ᱦᱟᱸᱜ᱾ ᱟᱹᱰᱤ ᱡᱳᱨ ᱵᱷᱮᱡᱟᱞ᱾ ᱢᱟᱢᱩ ᱛᱟᱹᱞᱤᱧ ᱫᱚ ᱢᱤᱫ ᱥᱟᱭᱤᱰ ᱞᱤᱧ ᱛᱤᱸᱜᱩ ᱟᱠᱟᱱᱟ᱾ ᱢᱟᱢᱩ, ᱟᱨᱦᱚᱸ ᱞᱟᱦᱟ ᱥᱮᱫ ᱞᱟᱝ ᱪᱟᱞᱟᱜᱼᱟ ᱥᱮ ᱪᱮᱫ? ᱦᱟᱱᱟ ᱢᱩᱪᱟᱹᱫ ᱫᱷᱟᱹᱨᱤᱡ ᱪᱚᱞᱚ ᱞᱟᱝ ᱪᱟᱞᱟᱜᱼᱟ᱾ ᱪᱟᱞᱟᱜ ᱜᱮᱭᱟ, ᱠᱚᱥᱴᱚ ᱢᱚᱥᱴᱚ ᱞᱟᱝ ᱪᱟᱞᱟᱜ ᱜᱮᱭᱟ ᱥᱮ ᱪᱮᱫ? ᱦᱳᱭ᱾ ᱟᱪᱪᱷᱟ, ᱟᱪᱪᱷᱟ᱾ 10 ᱴᱟᱠᱟ ᱠᱟᱛᱮ ᱞᱟᱝ ᱦᱟᱱᱰᱤ ᱞᱟᱝ ᱧᱩᱭᱟ ᱵᱟᱝ? ᱪᱚᱞᱚ ᱛᱟᱦᱚᱞᱮ ᱚᱱᱛᱮ ᱜᱮᱞᱟᱝ ᱪᱟᱞᱟᱣ ᱞᱮᱱ ᱜᱮ᱾ ᱢᱟᱢᱩ ᱛᱟᱹᱞᱤᱧ ᱰᱩᱞ ᱵᱚᱥᱛᱟ ᱠᱚ ᱢᱮᱛᱟᱫ ᱞᱤᱧ ᱛᱟᱦᱮᱱᱟ, ᱛᱚ ᱚᱱᱟᱞᱤᱧ ᱵᱟᱪᱷᱟᱣ ᱞᱤᱧ ᱪᱷᱩᱴᱟᱹᱣ ᱠᱟᱱᱟ ᱦᱟᱸᱜ᱾ ᱰᱩᱞ ᱵᱚᱥᱛᱟ ᱦᱟᱛᱟᱣ ᱠᱟᱛᱮ ᱱᱤᱛᱚᱜ ᱞᱤᱧ ᱛᱟᱲᱟᱢ ᱠᱟᱫᱟ ᱞᱟᱦᱟ ᱥᱮᱫ, ᱟᱨ ᱪᱮᱫ ᱠᱚ ᱦᱟᱛᱟᱣ ᱦᱩᱭᱩᱜ ᱠᱟᱱᱟ ᱦᱟᱸᱜ ᱧᱮᱞ ᱛᱟᱵᱚᱱ ᱯᱮ ᱦᱟᱸᱜ, ᱦᱮᱸ ᱥᱮ? ᱪᱚᱞᱚ᱾ ᱯᱩᱛᱷᱤ ᱡᱚᱲᱟ 15᱾ ᱪᱮᱫ ᱞᱮᱠᱟ ᱯᱮ ᱧᱮᱞ ᱮᱫᱟ, ᱦᱮᱸ ᱥᱮ? ᱚᱱᱟ ᱠᱚᱨᱮ ᱯᱮ ᱧᱮᱞ ᱮᱫᱟ ᱟᱹᱞᱩ ᱠᱚ ᱥᱮᱨᱚᱠᱚᱢ ᱠᱚ ᱤᱭᱟᱹ ᱠᱟᱫᱟ, ᱦᱮᱸ ᱥᱮ? ᱛᱤᱱᱟᱹᱜ